ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮᱵᱚᱱ ᱧᱮᱞ ᱧᱟᱢᱟ ᱠᱷᱮᱨᱣᱟᱞ ᱥᱟᱶᱛᱟ ᱨᱮᱭᱟᱜ ᱱᱟᱜᱟᱢ ᱯᱩᱛᱷᱤ ᱨᱮ ᱚᱞ ᱟᱠᱟᱱ ᱠᱷᱮᱨᱣᱟᱞ ᱯᱟᱹᱨᱥᱤ ᱠᱚᱣᱟᱜ ᱱᱟᱜᱟᱢ᱾ ᱫᱮᱞᱟ ᱵᱚᱱ ᱧᱮᱞ ᱞᱮᱜᱮ᱾ ᱠᱷᱮᱨᱣᱟᱞ ᱦᱚᱯᱚᱱ ᱠᱚᱣᱟᱜ ᱯᱟᱹᱨᱥᱤ ᱫᱩᱞᱟᱹᱲ, ᱯᱮᱡᱽ ᱱᱚᱢᱵᱚᱨ 271᱾ ᱱᱤᱭᱟᱹ ᱫᱩᱱᱤᱭᱟᱹ ᱨᱮᱱ ᱥᱟᱱᱟᱢ ᱡᱟᱹᱛᱟᱜ ᱜᱮ ᱟᱯᱟᱱ ᱟᱹᱯᱤᱱ ᱩᱯᱨᱩᱢ ᱢᱮᱱᱟᱜ ᱛᱟᱠᱚᱣᱟ᱾ ᱡᱟᱹᱛᱟᱜ ᱟᱭᱢᱟ ᱡᱩᱫᱟᱹ ᱟᱛᱮ ᱱᱚᱣᱟ ᱩᱯᱨᱩᱢ ᱫᱚ ᱛᱮᱭᱟᱨᱚᱜ ᱛᱟᱠᱚᱣᱟ᱾ ᱡᱮᱞᱮᱠᱟ ᱥᱟᱶᱛᱟ ᱩᱛᱱᱟᱹᱣ, ᱥᱟᱶᱛᱟ ᱟᱹᱨᱤ, ᱮᱱᱮᱡ ᱥᱮᱨᱮᱧ ᱟᱨ ᱫᱷᱚᱨᱚᱢ ᱮᱢᱟᱱ ᱠᱚ᱾ ᱟᱨ ᱱᱤᱭᱟᱹ ᱥᱟᱱᱟᱢ ᱡᱩᱫᱟᱹ ᱠᱚᱜᱮ ᱚᱱᱟ ᱡᱟᱹᱛᱟᱜ ᱯᱟᱹᱨᱥᱤ ᱧᱩᱛᱩᱢ ᱥᱟᱱᱟᱢᱟᱜ ᱫᱷᱟᱹᱨᱛᱤ ᱨᱮ ᱥᱟᱡᱟᱣ ᱢᱮᱱᱟᱜᱼᱟ᱾ ᱠᱟᱛᱷᱟ ᱫᱚ ᱯᱟᱹᱨᱥᱤ ᱦᱚᱸ ᱡᱟᱹᱛᱟᱜ ᱩᱯᱨᱩᱢ ᱠᱟᱱ ᱨᱮᱦᱚᱸ, ᱱᱤᱭᱟᱹ ᱯᱟᱹᱨᱥᱤ ᱜᱮ ᱮᱴᱟᱜ ᱮᱴᱟᱜ ᱩᱯᱨᱩᱢ ᱨᱮᱭᱟᱜ ᱡᱩᱫᱟᱹ ᱠᱚᱭ ᱥᱤᱯᱤᱧ ᱫᱚᱦᱚ ᱟᱠᱟᱫᱟ᱾ ᱢᱤᱫᱴᱟᱝ ᱡᱟᱹᱛᱟᱜ ᱯᱟᱹᱨᱥᱤ ᱪᱟᱵᱟ ᱞᱮᱱᱠᱷᱟᱱ ᱮᱴᱟᱜ ᱮᱴᱟᱜ ᱥᱩᱫᱟᱹ ᱠᱚᱫᱚ ᱡᱷᱤᱸᱜᱚᱞ ᱡᱷᱚᱸᱜᱚᱞ ᱪᱷᱤᱛᱤ ᱵᱤᱛᱤ ᱠᱟᱛᱮ ᱠᱚ ᱟᱫ ᱪᱟᱵᱟ ᱩᱛᱟᱹᱨᱚᱜᱼᱟ᱾ ᱢᱮᱱᱫᱚ ᱢᱤᱫᱴᱟᱝ ᱡᱟᱹᱛᱟᱜ ᱯᱟᱹᱨᱥᱤ ᱪᱟᱵᱟ ᱞᱮᱱᱠᱷᱟᱱ ᱚᱱᱟ ᱡᱟᱹᱛᱟᱜ ᱜᱮ ᱫᱷᱟᱹᱨᱛᱤ ᱠᱷᱚᱱ ᱠᱚ ᱟᱫ ᱩᱛᱟᱹᱨᱚᱜ ᱟᱱᱟᱝ᱾ ᱚᱱᱟᱛᱮ ᱧᱮᱞᱚᱜ ᱠᱟᱱᱟ, ᱢᱤᱫᱴᱟᱝ ᱡᱟᱹᱛ ᱵᱟᱧᱪᱟᱣ ᱞᱟᱹᱜᱤᱫ ᱯᱟᱹᱨᱥᱤ ᱵᱟᱧᱪᱟᱣ ᱨᱮᱭᱟᱜ ᱞᱟᱹᱠᱛᱤ ᱫᱚ ᱟᱹᱰᱤ ᱢᱟᱨᱟᱝ ᱟᱱᱟᱝ᱾ ᱢᱟᱹᱱ ᱵᱟᱧᱪᱟᱣ ᱨᱮ ᱟᱵᱚ ᱠᱷᱮᱨᱣᱟᱞ ᱠᱚᱣᱟᱜ ᱯᱟᱹᱨᱥᱤ ᱨᱮᱭᱟᱜ ᱫᱟᱢ ᱦᱚᱸ ᱚᱱᱠᱟ ᱜᱮ᱾ ᱟᱨᱡᱚ ᱠᱚ ᱱᱚᱣᱟ ᱫᱤᱥᱚᱢ ᱨᱮ ᱦᱤᱡᱩᱜ ᱢᱟᱲᱟᱝ ᱫᱷᱟᱹᱵᱤᱡ ᱫᱚ ᱟᱵᱚ ᱠᱷᱮᱨᱣᱟᱞ ᱯᱟᱹᱨᱥᱤ ᱟᱹᱰᱤ ᱡᱳᱨ ᱜᱮ ᱠᱤᱥᱟᱹᱬ ᱛᱟᱦᱮᱸ ᱠᱟᱱᱟ᱾ ᱟᱨᱡᱚ ᱠᱚ ᱦᱮᱡ ᱠᱟᱛᱮ ᱦᱚᱸ ᱟᱭᱢᱟ ᱥᱟᱭ ᱥᱮᱨᱢᱟ ᱫᱷᱟᱹᱵᱤᱡ ᱠᱷᱮᱨᱣᱟᱞ ᱯᱟᱹᱨᱥᱤ ᱞᱟᱦᱟ ᱨᱮᱜᱮ ᱛᱟᱦᱮᱸ ᱠᱟᱱᱟ᱾ ᱚᱱᱠᱟ ᱜᱮ ᱱᱚᱣᱟ ᱯᱟᱹᱨᱥᱤ ᱨᱮᱭᱟᱜ ᱟᱹᱲᱟᱹ ᱠᱚ ᱟᱯᱱᱟᱨ ᱠᱟᱛᱮ ᱟᱨᱡᱚ ᱠᱚ ᱜᱚᱨᱚᱵᱽ ᱠᱚ ᱟᱴᱠᱟᱨ ᱞᱮᱫᱟ᱾ ᱚᱱᱟᱛᱮ ᱟᱵᱚᱨᱮᱱ ᱜᱤᱫᱽᱨᱟᱹ ᱯᱤᱫᱽᱨᱟᱹ ᱠᱚᱦᱚᱸ ᱟᱵᱚ ᱠᱷᱮᱨᱣᱟᱞ ᱧᱩᱛᱩᱢ ᱠᱚ ᱮᱢᱟᱜ ᱵᱚ ᱛᱟᱦᱮᱱ, ᱡᱮᱞᱮᱠᱟ ᱥᱟᱨᱚ, ᱯᱟᱨᱚ, ᱥᱤᱛᱟᱹ ᱮᱢᱟᱱ ᱧᱩᱛᱩᱢ ᱫᱚ᱾ ᱚᱱᱠᱟᱜᱮ ᱮᱴᱟᱜ ᱟᱹᱲᱟᱹ ᱠᱚᱦᱚᱸ ᱟᱨᱡᱚ ᱠᱚ ᱟᱯᱱᱟᱨ ᱠᱮᱫᱟ, ᱡᱮᱞᱮᱠᱟ ᱱᱟᱦᱮᱞ, ᱯᱷᱟᱞ, ᱥᱟᱜᱟᱲ, ᱟᱛᱨᱮ, ᱡᱩᱛᱤ ᱮᱢᱟᱱ ᱥᱤᱭᱳᱜ ᱥᱟᱯᱟᱵ ᱠᱚ᱾ ᱚᱱᱠᱟᱜᱮ ᱫᱟᱛᱨᱚᱢ, ᱯᱟᱨᱠᱚᱢ, ᱯᱟᱞᱟᱠ ᱯᱟᱨᱠᱚᱢ, ᱢᱚᱡᱽ ᱢᱟᱹᱪᱤ ᱞᱮᱠᱟᱱ ᱥᱟᱯᱟᱵ ᱠᱚ᱾ ᱟᱫᱚ 1500 BC ᱛᱟᱭᱚᱢ ᱠᱷᱚᱱ ᱜᱮ ᱵᱟᱹᱭ ᱵᱟᱹᱭᱛᱮ ᱟᱨᱡᱚ ᱠᱚ ᱟᱠᱚᱣᱟᱜ ᱯᱟᱹᱨᱥᱤ ᱦᱚᱸᱠᱚ ᱦᱟᱨᱟ ᱵᱩᱨᱩ ᱠᱮᱫᱟ ᱟᱨ ᱩᱱ ᱠᱷᱚᱱ ᱜᱮ ᱟᱵᱚᱣᱟᱜ ᱯᱟᱹᱨᱥᱤ ᱢᱩᱨᱟᱹᱭ ᱜᱮᱞᱮᱡ ᱠᱚ ᱮᱦᱚᱵ ᱠᱮᱫᱟ᱾ ᱟᱵᱚᱣᱟᱜ ᱚᱞᱚᱜ ᱯᱟᱲᱦᱟᱜ ᱚᱞ ᱵᱮᱞ ᱠᱚ ᱵᱟᱹᱜᱤ ᱚᱪᱚ ᱠᱮᱫ ᱵᱚᱱᱟ᱾ ᱱᱩᱱᱟᱹᱜ ᱫᱷᱟᱹᱵᱤᱡ ᱩᱠᱩ ᱪᱩᱠᱩ ᱛᱮ ᱚᱞ ᱵᱮᱞ ᱨᱮ ᱞᱮᱛᱟᱲᱚᱜ ᱠᱚ ᱧᱟᱢ ᱞᱮᱠᱷᱟᱱ ᱜᱚᱡ ᱜᱤᱰᱤ ᱫᱷᱟᱹᱵᱤᱡ ᱦᱚᱸᱭ ᱯᱟᱲᱟᱣᱟᱢᱟ᱾ ᱟᱫᱚ ᱩᱱ ᱥᱮᱫᱟᱭ ᱠᱷᱚᱱ ᱟᱯᱱᱟᱨᱟᱜ ᱪᱟᱵᱟ ᱜᱤᱰᱤ ᱞᱮᱛᱟᱲ ᱜᱮ ᱢᱮᱱᱟᱜ ᱠᱚᱜᱮ᱾ ᱮᱱ ᱨᱮᱦᱚᱸ ᱛᱤᱦᱤᱧ ᱫᱷᱟᱹᱵᱤᱡ ᱟᱵᱚ ᱠᱷᱮᱨᱣᱟᱞ ᱯᱟᱹᱨᱥᱤ ᱚᱱᱠᱟ ᱜᱮ ᱢᱮᱱᱟᱜ ᱛᱟᱵᱚᱱᱟ᱾ ᱡᱩᱜᱽ ᱡᱩᱜᱽ ᱨᱮᱭᱟᱜ ᱴᱟᱱᱟ ᱦᱤᱡᱲᱟᱹ ᱥᱟᱦᱟᱣ ᱠᱟᱛᱮ ᱛᱮᱦᱮᱧ ᱦᱚᱸ ᱚᱱᱠᱟ ᱜᱮ ᱠᱤᱥᱟᱹᱬ ᱜᱮ ᱢᱮᱱᱟᱜ ᱟᱠᱟᱫ ᱧᱮᱞ ᱠᱟᱛᱮ ᱜᱮ ᱵᱟᱰᱟᱭ ᱧᱟᱢᱚᱜ ᱠᱟᱱᱟ ᱡᱮ ᱟᱨᱡᱚ ᱠᱚ ᱥᱮᱴᱮᱨᱚᱜ ᱢᱟᱲᱟᱝ ᱨᱮᱜᱮ ᱟᱵᱚ ᱠᱷᱮᱨᱣᱟᱞ ᱯᱟᱹᱨᱥᱤ ᱫᱚ ᱟᱱᱮᱡ ᱫᱷᱟᱱᱮᱡ ᱠᱤᱥᱟᱹᱬ ᱜᱮ ᱛᱟᱦᱮᱸ ᱠᱟᱱᱟ᱾ ᱛᱮᱦᱮᱧ ᱠᱷᱚᱱ 200 ᱥᱮᱨᱢᱟ ᱠᱷᱚᱱ ᱟᱵᱚᱣᱟᱜ ᱯᱟᱹᱨᱥᱤ ᱫᱚ ᱚᱞ ᱵᱮᱞ ᱠᱷᱚᱱ ᱥᱟᱦᱟ ᱠᱟᱛᱮ ᱢᱚᱪᱟ ᱢᱚᱪᱟ ᱛᱮ ᱛᱟᱦᱮᱸ ᱠᱟᱛᱮ ᱡᱤᱭᱟᱹᱲ ᱜᱮ ᱛᱟᱦᱮᱸ ᱨᱮᱭᱟᱜ ᱠᱩᱨᱩᱢᱩᱴᱩ ᱦᱩᱭ ᱟᱠᱟᱱ ᱛᱟᱭᱟ᱾ ᱟᱨ ᱱᱚᱣᱟ ᱯᱟᱹᱨᱥᱤ ᱡᱤᱭᱟᱹᱲ ᱫᱚᱦᱚ ᱨᱮ ᱟᱵᱚᱨᱮᱱ ᱦᱟᱯᱲᱟᱢ ᱠᱚᱣᱟᱜ ᱮᱱᱮᱢ ᱫᱚ ᱞᱟᱹᱭ ᱛᱮᱦᱚᱸ ᱵᱟᱝ ᱞᱟᱹᱭ ᱢᱩᱪᱟᱹᱫᱚᱜᱼᱟ᱾ ᱡᱟᱱᱟᱢ ᱠᱷᱚᱱ ᱜᱩᱡᱩᱜ ᱫᱷᱟᱹᱵᱤᱡ ᱨᱮᱭᱟᱜ ᱡᱮᱛᱮ ᱠᱟᱹᱢᱤ ᱢᱚᱪᱟ ᱢᱚᱪᱟ ᱛᱮ ᱥᱮᱨᱮᱧ, ᱫᱩᱨᱟᱹᱝ, ᱵᱤᱱᱛᱤ, ᱵᱟᱠᱷᱮᱬ, ᱵᱚᱸᱜᱟ ᱵᱩᱨᱩ ᱨᱮᱭᱟᱜ ᱥᱟᱱᱟᱢ ᱠᱟᱹᱢᱤ ᱜᱮ ᱱᱚᱣᱟ ᱯᱟᱹᱨᱥᱤ ᱨᱮᱫᱚ ᱜᱟᱜ ᱜᱟᱞᱟᱝ ᱚᱴᱚ ᱠᱟᱜᱼᱟ᱾ ᱟᱨ ᱚᱱᱟ ᱛᱮᱜᱮ ᱛᱤᱦᱤᱧ ᱫᱷᱟᱹᱨᱛᱤ ᱟᱵᱚᱣᱟᱜ ᱱᱟᱜ ᱨᱚᱲ ᱞᱟᱸᱫᱟ ᱪᱮ ᱜᱚ ᱯᱟᱹᱨᱥᱤ ᱫᱚ ᱡᱟᱭᱡᱩᱜᱽ ᱞᱮᱠᱟᱜᱮ ᱡᱤᱭᱟᱹᱲ ᱢᱮᱱᱟᱜ ᱟᱱᱟᱝ᱾